ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱨᱦᱚᱸ ᱟᱵᱚᱣᱟᱜ ᱢᱟᱨᱮ ᱠᱟᱹᱦᱱᱤ ᱥᱮ ᱱᱟᱜᱟᱢ ᱠᱟᱛᱷᱟ ᱵᱚᱱ ᱵᱟᱰᱟᱭᱟ᱾ ᱛᱮᱦᱮᱧ ᱫᱚ ᱦᱤᱦᱤᱲᱤ ᱯᱤᱯᱤᱲᱤ ᱨᱮᱱᱟᱜ ᱠᱟᱛᱷᱟ ᱵᱚᱱ ᱵᱟᱰᱟᱭᱟ᱾ ᱟᱵᱚᱣᱟᱜ ᱱᱚᱣᱟ ᱱᱟᱜᱟᱢ ᱠᱟᱛᱷᱟ ᱥᱮ ᱠᱟᱹᱦᱱᱤ ᱠᱚ ᱟᱹᱰᱤᱜᱟᱱ ᱯᱚᱛᱚᱵ ᱨᱮᱜᱮ ᱟᱹᱰᱤ ᱞᱮᱠᱟ ᱚᱞ ᱟᱠᱟᱱᱟ᱾ ᱢᱟᱹᱱᱢᱤ ᱥᱤᱨᱡᱚᱱ ᱨᱮ ᱡᱟᱦᱟᱸ ᱞᱮᱠᱟ ᱥᱤᱨᱡᱚᱱᱤᱭᱟᱹ ᱟᱜ ᱧᱩᱛᱩᱢ ᱫᱚ ᱚᱠᱟ ᱵᱮᱲᱟ ᱨᱮᱫᱚ ᱴᱷᱟᱹᱠᱩᱨ ᱦᱟᱲᱟᱢ ᱴᱷᱟᱹᱠᱩᱨ ᱵᱩᱰᱷᱤ ᱞᱮᱠᱟᱛᱮ ᱚᱞ ᱟᱠᱟᱱᱟ, ᱚᱠᱟ ᱵᱮᱲᱟ ᱨᱮᱫᱚ ᱢᱟᱨᱟᱝ ᱵᱩᱨᱩ ᱡᱟᱦᱮᱨ ᱟᱭᱳ ᱞᱮᱠᱟᱛᱮ ᱚᱞ ᱟᱠᱟᱱᱟ᱾ ᱟᱨᱦᱚᱸ ᱟᱵᱚ ᱥᱟᱱᱟᱢ ᱠᱚᱜᱮ ᱵᱚᱱ ᱵᱟᱲᱟᱭᱟ ᱦᱤᱛᱟᱹᱞ ᱨᱮᱫᱚ ᱫᱷᱚᱨᱢᱚ ᱟᱨ ᱵᱟᱝ ᱟᱵᱟ ᱢᱮᱱᱛᱮ ᱚᱞ ᱟᱠᱟᱱᱟ᱾ ᱚᱱᱠᱟᱜᱮ ᱠᱟᱹᱦᱱᱤ ᱠᱚᱫᱚ ᱟᱹᱰᱤᱜᱟᱱ ᱯᱚᱛᱚᱵ ᱯᱩᱛᱷᱤ ᱨᱮ ᱵᱷᱮᱜᱟᱨ ᱵᱷᱮᱜᱟᱨ ᱚᱞ ᱟᱠᱟᱱᱟ᱾ ᱚᱱᱟ ᱠᱚ ᱢᱤᱫᱴᱟᱝ ᱠᱟᱛᱮ ᱢᱤᱫ ᱞᱮᱠᱟ ᱥᱚᱫᱚᱨ ᱫᱚ ᱢᱩᱥᱠᱤᱞ ᱜᱮᱭᱟ᱾ ᱚᱱᱟᱛᱮ ᱱᱚᱰᱮ ᱫᱚ ᱥᱩᱢᱩᱝ ᱢᱤᱫ ᱛᱩᱢᱟᱹᱞ ᱠᱟᱹᱦᱱᱤ ᱞᱮᱠᱟᱛᱤᱧ ᱥᱚᱫᱚᱨ ᱟᱵᱚ ᱠᱟᱱᱟ᱾ ᱟᱨ ᱚᱠᱟ ᱯᱚᱛᱚᱵ ᱯᱩᱛᱷᱤ ᱨᱮᱱᱟᱜ ᱥᱮ ᱚᱱᱚᱞᱤᱭᱟᱹ ᱠᱚᱣᱟᱜ ᱧᱩᱛᱩᱢ ᱫᱚ ᱚᱱᱟ ᱠᱷᱟᱹᱛᱤᱨ ᱛᱮᱜᱮ ᱱᱚᱰᱮ ᱵᱟᱹᱧ ᱥᱚᱫᱚᱨᱮᱜᱼᱟ᱾ ᱱᱚᱣᱟ ᱫᱚ ᱥᱩᱢᱩᱝ ᱠᱟᱹᱦᱱᱤ ᱞᱮᱠᱟᱛᱮ ᱵᱚᱱ ᱟᱸᱡᱚᱢᱟ᱾ ᱛᱮᱦᱮᱧ ᱫᱚ ᱦᱤᱦᱤᱲᱤ ᱯᱤᱯᱤᱲᱤ ᱠᱟᱛᱷᱟ ᱠᱟᱹᱦᱱᱤ ᱞᱮᱠᱟᱛᱮ ᱵᱚᱱ ᱵᱟᱰᱟᱭᱟ᱾ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱨᱤᱧ ᱞᱟᱹᱭ ᱞᱮᱜᱼᱟ, ᱚᱜᱚᱢ ᱫᱚᱨᱭᱟ ᱠᱷᱚᱱ ᱦᱟᱥᱟ ᱨᱟᱠᱟᱵ ᱠᱟᱛᱮ ᱫᱷᱟᱹᱨᱛᱤ ᱥᱤᱨᱡᱚᱱ ᱮᱱ ᱠᱷᱟᱱ, ᱚᱱᱟᱜᱮ ᱦᱤᱦᱤᱲᱤ ᱯᱤᱯᱤᱲᱤ ᱞᱮᱠᱟᱛᱮ ᱯᱷᱩᱴᱟᱹᱜ ᱨᱟᱠᱟᱵ ᱮᱱᱟ᱾ ᱛᱟᱭᱚᱢ ᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟᱦᱟᱜ ᱟᱸᱫᱮ ᱛᱮ ᱞᱤᱴᱟᱹ ᱜᱚᱸᱥᱟᱭ ᱫᱚ ᱦᱟᱸᱥ ᱦᱟᱸᱥᱞᱤ ᱛᱩᱠᱟᱹ ᱨᱮᱠᱤᱱ ᱚᱯᱮᱞ ᱟᱠᱟᱱ ᱢᱟᱹᱱᱢᱤ ᱦᱚᱯᱚᱱ ᱫᱚ ᱦᱤᱦᱤᱲᱤ ᱯᱤᱯᱤᱲᱤ ᱛᱮᱭ ᱟᱬᱜᱚ ᱟᱹᱜᱩ ᱠᱮᱫ ᱠᱤᱱᱟ᱾ ᱤᱠᱷᱟᱹᱱ ᱫᱷᱟᱹᱨᱛᱤ ᱯᱩᱨᱤ ᱨᱮ ᱪᱮᱫ ᱦᱚᱸ ᱡᱚᱢᱟᱜ ᱵᱟᱝ ᱛᱟᱦᱮᱸ ᱠᱟᱱᱟ, ᱪᱮᱫᱟᱜ ᱥᱮ ᱜᱚᱴᱟ ᱯᱟᱲᱟ ᱚᱛ ᱵᱟᱹᱞᱤ ᱟᱨ ᱵᱟᱝ ᱠᱷᱟᱹᱞᱤ ᱩᱥᱩᱞ ᱩᱥᱩᱞ ᱚᱛ ᱠᱚᱜᱮ ᱛᱟᱦᱮᱸ ᱠᱟᱱᱟ᱾ ᱚᱸᱰᱮ ᱪᱮᱫ ᱦᱚᱸ ᱡᱚᱢᱟᱜ ᱵᱟᱝ ᱛᱟᱦᱮᱸ ᱠᱟᱱ ᱠᱷᱟᱹᱛᱤᱨ ᱛᱮ ᱢᱟᱨᱟᱝ ᱵᱩᱨᱩ ᱫᱚ ᱟᱨᱦᱚᱸ ᱱᱩᱠᱤᱱ ᱢᱟᱹᱱᱢᱤ ᱦᱚᱯᱚᱱ ᱫᱚ ᱟᱡ ᱥᱟᱶ ᱜᱮ ᱫᱚᱦᱚ ᱠᱮᱫ ᱠᱤᱱᱟᱭ ᱥᱮᱨᱢᱟ ᱯᱩᱨᱤ ᱛᱮ ᱤᱫᱤ ᱠᱟᱛᱮ᱾ ᱛᱟᱭᱚᱢ ᱫᱚ ᱱᱚᱣᱟ ᱫᱷᱟᱹᱨᱛᱤ ᱯᱩᱨᱤ ᱨᱮ ᱡᱚᱢᱟᱜ ᱠᱚ ᱯᱟᱨᱪᱟᱣ ᱞᱟᱹᱜᱤᱫ ᱛᱮ 10 ᱥᱮᱨᱢᱟ 12 ᱥᱮᱨᱢᱟ ᱫᱟᱜ ᱮ ᱡᱟᱹᱲᱤ ᱚᱪᱚ ᱠᱮᱜᱼᱟ᱾ ᱛᱟᱭᱚᱢ ᱫᱚ ᱫᱷᱟᱹᱨᱛᱤ ᱯᱩᱨᱤ ᱨᱮ ᱥᱮ ᱦᱤᱦᱤᱲᱤ ᱯᱤᱯᱤᱲᱤ ᱨᱮ ᱥᱟᱜᱟᱫ, ᱥᱟᱹᱣᱲᱤ, ᱛᱟᱥᱟᱫ ᱱᱚᱣᱟ ᱠᱚ ᱚᱢᱚᱱᱮᱱᱟ ᱟᱨ ᱵᱩᱨᱩ ᱠᱚᱨᱮ ᱮᱢᱟᱱ ᱛᱮᱢᱟᱱ ᱫᱟᱨᱮ ᱠᱚ ᱦᱟᱨᱟᱭᱮᱱᱟ ᱟᱨ ᱵᱤᱨ ᱠᱚ ᱵᱮᱱᱟᱣ ᱮᱱᱟ᱾ ᱱᱚᱣᱟ ᱚᱠᱛᱚ ᱨᱮᱫᱚ ᱢᱟᱹᱱᱢᱤ ᱦᱚᱯᱚᱱ ᱠᱤᱱ ᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟ ᱥᱟᱶ ᱜᱮᱠᱤᱱ ᱛᱟᱦᱮᱸ ᱠᱟᱱᱟ ᱟᱨ ᱚᱸᱰᱮ ᱜᱮ ᱩᱱᱠᱤᱱᱟᱜ ᱧᱩᱛᱩᱢ ᱫᱚ ᱯᱤᱞᱪᱩ ᱢᱮᱱᱛᱮ ᱪᱷᱟᱹᱴᱭᱟᱹᱨ ᱞᱮᱱ ᱛᱟᱦᱮᱱᱚᱜ᱾ ᱦᱤᱦᱤᱲᱤ ᱯᱤᱯᱤᱲᱤ ᱨᱮ ᱫᱟᱨᱮ ᱠᱚ ᱚᱢᱚᱱ ᱯᱮᱨᱮᱡ ᱮᱱ ᱛᱟᱭᱚᱢ ᱩᱱᱠᱤᱱ ᱢᱟᱹᱱᱢᱤ ᱦᱚᱯᱚᱱ ᱫᱚ ᱫᱷᱟᱹᱨᱛᱤ ᱯᱩᱨᱤ ᱛᱮᱠᱤᱱ ᱟᱬᱜᱚ ᱟᱹᱜᱩ ᱠᱮᱫ ᱠᱤᱱᱟ ᱟᱨ ᱢᱤᱫ ᱵᱤᱨ ᱫᱷᱟᱨᱮ ᱨᱮ ᱥᱟᱠᱟᱢ ᱛᱮ ᱠᱩᱢᱵᱟᱹ ᱠᱟᱛᱮ ᱠᱚ ᱛᱟᱦᱮᱸᱭᱮᱱᱟ᱾ ᱢᱟᱨᱟᱝ ᱵᱩᱨᱩ ᱫᱚ ᱯᱤᱞᱪᱩ ᱛᱤᱠᱤᱱ ᱥᱟᱜᱟᱫ ᱜᱷᱟᱥ ᱠᱚᱭ ᱛᱩᱫ ᱟᱹᱜᱩ ᱦᱚᱪᱚ ᱠᱤᱱᱟ ᱟᱨ ᱚᱱᱟ ᱡᱟᱸᱜᱟ ᱛᱮ ᱢᱟᱰᱟ ᱠᱟᱛᱮ ᱠᱚ ᱪᱟᱣᱞᱮᱭᱟ ᱟᱨ ᱚᱱᱟ ᱜᱮ ᱫᱟᱜ ᱢᱟᱹᱰᱤ ᱠᱟᱛᱮ ᱠᱚ ᱡᱚᱢᱟ᱾ ᱩᱱ ᱡᱚᱦᱚᱜ ᱫᱚ ᱚᱛᱮ ᱥᱟᱜᱟᱫ ᱪᱟᱣᱞᱮ ᱦᱚᱸ ᱥᱮᱬᱟ ᱥᱮᱬᱟ ᱛᱟᱦᱮᱸ ᱠᱟᱱᱟ, ᱱᱮᱛᱟᱨᱟᱜ ᱦᱩᱲᱩ ᱪᱟᱣᱞᱮ ᱞᱮᱠᱟ᱾ ᱚᱱᱟ ᱛᱟᱭᱚᱢ ᱫᱷᱟᱹᱨᱛᱤ ᱯᱩᱨᱤ ᱨᱮ ᱤᱲᱤ, ᱜᱩᱸᱫᱽᱞᱤ ᱮᱢᱟᱱ ᱠᱚ ᱡᱟᱱᱟᱢ ᱮᱱᱟ᱾ ᱤᱲᱤ, ᱜᱩᱸᱫᱽᱞᱤ ᱪᱟᱣᱞᱮ ᱦᱚᱸ ᱢᱟᱹᱰᱤ ᱫᱟᱠᱟ ᱠᱟᱛᱮ ᱠᱚ ᱡᱚᱢ ᱠᱮᱜᱼᱟ᱾ ᱤᱠᱷᱟᱹᱱ ᱫᱤᱱ ᱦᱤᱞᱳᱜ ᱤᱲᱤ ᱜᱩᱸᱫᱽᱞᱤ ᱠᱚ ᱠᱟᱴᱟ ᱛᱮ ᱢᱟᱰᱟ ᱠᱟᱛᱮ ᱡᱚᱢ ᱫᱚ ᱟᱹᱲᱤᱥ ᱮᱱᱟ ᱠᱚ᱾ ᱤᱱᱟᱹ ᱛᱮᱜᱮ ᱢᱟᱨᱟᱝ ᱵᱩᱨᱩᱣᱟᱜ ᱛᱷᱩᱢ ᱞᱮᱠᱟᱛᱮ ᱫᱷᱟᱹᱨᱛᱤ ᱯᱩᱨᱤ ᱨᱮ ᱠᱟᱰᱟ, ᱜᱟᱹᱭ ᱮᱢᱟᱱ ᱠᱚᱠᱚ ᱡᱟᱱᱟᱢ ᱮᱱᱟ ᱟᱨ ᱮᱢᱟᱱ ᱛᱮᱢᱟᱱ ᱵᱤᱨ ᱡᱟᱱᱣᱟ ᱠᱚᱦᱚᱸ ᱠᱚ ᱯᱟᱨᱪᱟᱣ ᱮᱱᱟ᱾ ᱩᱱ ᱡᱚᱦᱚᱜ ᱢᱟᱨᱟᱝ ᱵᱩᱨᱩᱭ ᱢᱮᱱ ᱠᱮᱜᱼᱟ, ᱱᱩᱠᱩ ᱜᱟᱹᱭ ᱠᱟᱰᱟ ᱛᱮᱫᱚ ᱡᱚᱢ ᱟᱹᱥᱩᱞᱚᱜ ᱞᱟᱹᱜᱤᱫ ᱪᱟᱥᱵᱟᱥ ᱵᱚᱱ ᱮᱛᱚᱦᱚᱵᱟ᱾ ᱚᱱᱟᱛᱮ ᱢᱟᱨᱟᱝ ᱵᱩᱨᱩ ᱫᱚ ᱡᱟᱦᱮᱨ ᱟᱭᱳ ᱟᱨ ᱯᱤᱞᱪᱩ ᱛᱤᱠᱤᱱᱮ ᱞᱟᱹᱭ ᱚᱴᱚ ᱟᱹᱠᱤᱱ ᱠᱟᱱᱟ ᱡᱮ, ᱵᱟᱝᱢᱟ ᱤᱧ ᱫᱚ ᱥᱤᱧ ᱵᱤᱨ ᱛᱮ ᱪᱟᱞᱟᱣ ᱠᱟᱛᱮ ᱢᱤᱫᱴᱟᱹᱝ ᱠᱟᱴ ᱨᱮᱱᱟᱜ ᱤᱥᱤ ᱱᱟᱦᱮᱞᱤᱧ ᱵᱮᱱᱟᱣ ᱟᱹᱜᱩᱭᱟ᱾ ᱛᱤᱱ ᱵᱷᱳᱨ ᱵᱟᱹᱧ ᱵᱮᱱᱟᱣ ᱯᱩᱨᱟᱹᱣ ᱟᱠᱟᱜᱼᱟ, ᱩᱱ ᱵᱷᱳᱨ ᱫᱚ ᱚᱠᱚᱭ ᱦᱚᱸ ᱟᱞᱚᱯᱮ ᱠᱷᱚᱡᱽ ᱛᱚᱞᱟᱥᱤᱧᱟ᱾ ᱱᱚᱝᱠᱟ ᱢᱮᱱ ᱠᱟᱛᱮ ᱢᱟᱨᱟᱝ ᱵᱩᱨᱩ ᱫᱚ ᱥᱤᱧ ᱵᱤᱨ ᱛᱮ ᱥᱮᱱ ᱮᱱᱟ ᱤᱥᱤ ᱱᱟᱦᱮᱞ ᱟᱨ ᱟᱨᱟᱲ ᱵᱮᱱᱟᱣ ᱞᱟᱹᱜᱤᱫ᱾ ᱟᱹᱰᱤ ᱫᱤᱱ ᱦᱩᱭᱮᱱ ᱨᱮᱦᱚᱸ ᱢᱟᱨᱟᱝ ᱵᱩᱨᱩ ᱫᱚ ᱥᱤᱧ ᱵᱤᱨ ᱠᱷᱚᱱ ᱚᱲᱟᱜ ᱛᱮ ᱵᱟᱭ ᱨᱩᱣᱟᱹᱲ ᱞᱮᱱᱠᱷᱟᱱ, ᱢᱤᱫ ᱫᱤᱱ ᱫᱚ ᱡᱟᱦᱮᱨ ᱟᱭᱳ ᱦᱚᱸ ᱥᱤᱧ ᱵᱤᱨ ᱛᱮ ᱥᱮᱱ ᱠᱟᱛᱮ ᱧᱮᱞᱮᱭᱟ ᱫᱚ ᱢᱟᱨᱟᱝ ᱵᱩᱨᱩ ᱫᱚ ᱤᱥᱤ ᱱᱟᱦᱮᱞ ᱵᱮᱱᱟᱣ ᱨᱮ ᱪᱷᱩᱴᱟᱹᱣ ᱟᱠᱟᱱ ᱜᱮᱭᱟ᱾ ᱟᱫᱚ ᱡᱟᱦᱮᱨ ᱟᱭᱳ ᱢᱚᱱᱮ ᱢᱚᱱᱮ ᱛᱮ ᱢᱮᱱ ᱡᱚᱝ ᱠᱟᱱᱟ, ᱵᱷᱟᱞᱟ ᱛᱤᱥ ᱟᱫᱚ ᱱᱩᱭ ᱦᱚᱲ ᱫᱚ ᱱᱟᱦᱮᱞ ᱫᱚᱭ ᱵᱮᱱᱟᱣ ᱯᱩᱨᱟᱹᱣᱟ? ᱟᱫᱚ ᱥᱟᱺᱜᱤᱧ ᱠᱷᱚᱱ ᱜᱮ ᱠᱩᱞᱤᱭᱮ ᱠᱟᱱᱟ, ᱢᱮᱱᱠᱷᱟᱱ ᱢᱟᱨᱟᱝ ᱵᱩᱨᱩ ᱫᱚ ᱠᱟᱹᱢᱤ ᱨᱮ ᱚᱱᱠᱟᱭ ᱵᱟᱹᱭ ᱠᱟᱱᱟ ᱡᱮ ᱡᱟᱦᱮᱨ ᱟᱭᱳᱣᱟᱜ ᱨᱚᱲ ᱫᱚ ᱵᱟᱭ ᱟᱸᱡᱚᱢ ᱞᱮᱜᱼᱟ᱾ ᱠᱷᱟᱱ ᱜᱮ ᱡᱟᱦᱮᱨ ᱟᱭᱳ ᱫᱚ ᱮᱫᱽᱨᱮ ᱛᱮ ᱟᱡᱟᱜ ᱦᱚᱲᱢᱚ ᱨᱮ ᱡᱟᱦᱟᱸ ᱜᱮ ᱢᱤᱛᱷᱤ ᱚᱡᱚᱜ ᱞᱮᱜᱼᱟ, ᱚᱱᱟ ᱠᱚ ᱚᱪᱚᱜ ᱠᱟᱛᱮ ᱢᱟᱨᱟᱝ ᱵᱩᱨᱩ ᱥᱮᱫ ᱮ ᱪᱟᱯᱟᱫ ᱜᱚᱫ ᱠᱟᱜᱼᱟ᱾ ᱚᱱᱟ ᱢᱤᱛᱷᱤ ᱜᱮ ᱥᱤᱠᱲᱤᱡ ᱠᱚ ᱵᱮᱱᱟᱣ ᱮᱱᱛᱮ ᱢᱟᱨᱟᱝ ᱵᱩᱨᱩ ᱫᱚ ᱟᱹᱰᱤ ᱡᱳᱨ ᱠᱚ ᱜᱮᱨ ᱠᱮᱫᱮᱭᱟ᱾ ᱠᱟᱛᱷᱟ ᱨᱮᱠᱚ ᱢᱮᱱᱟ, ᱩᱱ ᱠᱷᱚᱱᱟᱜ ᱜᱮ ᱫᱷᱟᱹᱨᱛᱤ ᱯᱩᱨᱤ ᱨᱮ ᱥᱤᱠᱲᱤᱡ ᱫᱚᱠᱚ ᱯᱟᱨᱪᱟᱣ ᱟᱠᱟᱱᱟ ᱟᱨ ᱚᱱᱟ ᱞᱟᱦᱟ ᱫᱚ ᱵᱟᱝ ᱠᱚ ᱛᱟᱦᱮᱸ ᱠᱟᱱᱟ ᱢᱮᱱᱛᱮ ᱠᱚ ᱢᱮᱱᱟ᱾ ᱥᱤᱠᱲᱤᱡ ᱠᱚ ᱜᱮᱨ ᱠᱮᱫᱮ ᱨᱮᱦᱚᱸ ᱢᱟᱨᱟᱝ ᱵᱩᱨᱩ ᱫᱚ ᱵᱟᱭ ᱦᱮᱛᱟ ᱦᱟᱫᱼᱟ ᱟᱨ ᱟᱡᱟᱜ ᱠᱟᱹᱢᱤ ᱨᱮᱭ ᱪᱷᱩᱴᱟᱹᱣ ᱟᱠᱟᱱ ᱜᱮᱭᱟ᱾ ᱠᱷᱟᱱ ᱜᱮ ᱡᱟᱦᱮᱨ ᱟᱭᱳ ᱫᱚ ᱟᱨᱦᱚᱸ ᱮᱫᱽᱨᱮ ᱛᱮ ᱢᱤᱫᱴᱟᱝ ᱠᱩᱞᱮ ᱵᱮᱱᱟᱣ ᱠᱮᱫᱮ ᱛᱮ ᱢᱟᱨᱟᱝ ᱵᱩᱨᱩᱭ ᱵᱚᱨᱚ ᱚᱪᱚᱭᱮ ᱠᱟᱱᱟ᱾ ᱢᱟᱨᱟᱝ ᱵᱩᱨᱩ ᱫᱚ ᱱᱩᱭ ᱠᱩᱞᱮ ᱧᱮᱞ ᱠᱮᱫᱮ ᱠᱷᱟᱱ ᱟᱡ ᱥᱩᱨ ᱨᱮ ᱡᱟᱦᱟᱸ ᱜᱮ ᱪᱷᱟᱹᱭᱞᱟᱹᱜ ᱠᱚ ᱛᱟᱦᱮᱸ ᱠᱟᱱᱟ, ᱚᱱᱟ ᱠᱚ ᱥᱟᱵ ᱠᱟᱛᱮ ᱢᱟᱱᱛᱟᱨ ᱠᱟᱛᱮ ᱠᱩᱞ ᱥᱮᱫ ᱮ ᱪᱟᱯᱟᱫ ᱜᱚᱫ ᱠᱟᱫᱼᱟ᱾ ᱢᱮᱱ ᱠᱮᱜᱼᱟᱭ, ᱫᱷᱚᱨ ᱠᱩᱭᱟᱹ, ᱠᱩᱞ ᱞᱟᱜᱟᱭᱮᱯᱮ᱾ ᱤᱱᱟᱹ ᱠᱷᱟᱱ ᱜᱮ ᱚᱱᱟ ᱪᱟᱹᱭᱞᱟᱹᱜ ᱠᱚᱫᱚ ᱦᱩᱡᱩᱵᱤᱨ ᱥᱮ ᱠᱩᱭᱟᱹ ᱯᱟᱞᱴᱟᱣᱮᱱ ᱛᱮ ᱠᱩᱞ ᱠᱚ ᱡᱷᱟᱢᱯᱟ ᱯᱮᱨᱮᱡ ᱠᱮᱫᱮᱭᱟ᱾ ᱱᱩᱠᱩ ᱵᱚᱛᱚᱨ ᱛᱮ ᱠᱩᱞ ᱦᱚᱸ ᱵᱤᱨᱤᱫ ᱵᱤᱛᱟᱹᱱᱮ ᱫᱟᱹᱲ ᱟᱱᱟ᱾ ᱩᱱ ᱡᱚᱠᱷᱟᱜ ᱠᱷᱚᱱ ᱜᱮ ᱠᱩᱞ ᱫᱚ ᱱᱩᱠᱩ ᱦᱩᱡᱵᱤᱨ ᱥᱮ ᱠᱩᱭᱟᱹ ᱥᱟᱶ ᱫᱚ ᱵᱟᱠᱚ ᱫᱟᱲᱮᱜᱼᱟ ᱢᱮᱱᱛᱮ ᱠᱚ ᱢᱮᱱᱟ᱾ ᱮᱱᱠᱷᱟᱱ ᱡᱟᱦᱮᱨ ᱟᱭᱳ ᱫᱚᱭ ᱵᱷᱟᱜᱟᱣᱮᱱ ᱛᱮᱭ ᱨᱩᱣᱟᱹᱲᱮᱱᱟ ᱚᱲᱟᱜ ᱛᱮ᱾ ᱚᱱᱟ ᱠᱷᱚᱱ ᱛᱤᱱᱟᱹᱝ ᱫᱤᱱ ᱛᱟᱭᱚᱢ ᱠᱷᱟᱱ ᱜᱮ ᱢᱟᱨᱟᱝ ᱵᱩᱨᱩ ᱫᱚ ᱢᱤᱫ ᱠᱟᱴ ᱨᱮᱱᱟᱜ ᱤᱥᱤ ᱱᱟᱦᱮᱞ ᱟᱨ ᱟᱨᱟᱲ ᱵᱮᱱᱟᱣ ᱠᱟᱛᱮ ᱡᱟᱦᱮᱨ ᱟᱭᱳ ᱟᱨ ᱯᱤᱞᱪᱩ ᱛᱤᱠᱤᱱ ᱡᱟᱦᱟᱸ ᱨᱮ ᱢᱮᱱᱟᱜ ᱠᱚᱣᱟ ᱚᱸᱰᱮ ᱦᱮᱡ ᱮᱱᱟᱭ᱾ ᱵᱟᱨᱭᱟ ᱰᱟᱝᱨᱟ ᱡᱚᱲᱟᱣ ᱠᱟᱛᱮ ᱚᱱᱟ ᱱᱟᱦᱮᱞ ᱛᱮ ᱥᱤᱭᱳᱜ ᱠᱚ ᱮᱛᱚᱦᱚᱵ ᱠᱮᱜᱼᱟ ᱟᱨ ᱚᱱᱟ ᱦᱤᱦᱤᱲᱤ ᱯᱤᱯᱤᱲᱤ ᱨᱮᱜᱮ ᱤᱲᱤ ᱜᱩᱸᱫᱽᱞᱮ ᱪᱟᱥ ᱠᱟᱛᱮ ᱠᱚ ᱡᱚᱢ ᱟᱹᱥᱩᱞᱮᱱᱟ᱾ ᱱᱚᱜᱼᱚᱭ ᱱᱚᱝᱠᱟ ᱛᱮᱦᱮᱧ ᱱᱚᱣᱟ ᱦᱤᱦᱤᱲᱤ ᱯᱤᱯᱤᱲᱤ ᱨᱮᱱᱟᱜ ᱠᱟᱛᱷᱟᱧ ᱞᱟᱹᱭᱟᱫ ᱵᱚᱱᱟ᱾ ᱱᱚᱣᱟ ᱫᱚ ᱢᱤᱫ ᱛᱩᱢᱟᱹᱞ ᱠᱟᱹᱦᱱᱤ ᱜᱮ ᱠᱟᱱᱟ᱾ ᱱᱚᱣᱟ ᱠᱚ ᱥᱟᱹᱨᱤ ᱜᱮᱭᱟ ᱢᱮᱱᱛᱮ ᱫᱚ ᱱᱟᱦᱟᱜ ᱱᱚᱰᱮ ᱵᱟᱹᱧ ᱞᱟᱹᱭᱮᱜᱼᱟ, ᱢᱤᱫᱴᱟᱝ ᱠᱟᱹᱦᱱᱤ ᱞᱮᱠᱟ ᱛᱮᱜᱮᱧ ᱞᱟᱹᱭ ᱠᱟᱜᱼᱟ᱾ ᱟᱨ ᱱᱚᱣᱟ ᱱᱟᱜᱟᱢ ᱠᱟᱛᱷᱟ ᱥᱮ ᱢᱟᱨᱮ ᱠᱟᱹᱦᱱᱤ ᱠᱚ ᱥᱚᱫᱚᱨ ᱞᱟᱹᱜᱤᱫ ᱛᱮ ᱱᱚᱰᱮ ᱡᱟᱦᱟᱸ ᱜᱮ ᱵᱷᱤᱰᱤᱭᱳ ᱠᱚ ᱥᱮ ᱯᱷᱳᱴᱳ ᱠᱚᱧ ᱥᱚᱫᱚᱨᱮᱜᱼᱟ, ᱚᱱᱟ ᱠᱚᱫᱚ ᱮᱱᱴᱟᱨᱴᱮᱱᱢᱮᱱᱴ ᱞᱟᱹᱜᱤᱫ ᱜᱮ, ᱱᱚᱣᱟ ᱠᱟᱹᱦᱱᱤ ᱠᱚ ᱥᱟᱶ ᱫᱚ ᱪᱮᱫ ᱨᱤᱞᱮᱴᱮᱰ ᱵᱟᱝ ᱠᱟᱱᱟ᱾ ᱡᱟᱦᱟᱸᱭ ᱠᱚᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱪᱟᱞ ᱟᱯᱮ ᱠᱟᱱᱟ᱾ ᱟᱨ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ ᱡᱚᱦᱟᱨ᱾